ᱭᱟ ᱮ ᱞᱮᱫᱽᱨᱟ, ᱭᱟ ᱛᱤᱱᱨᱮ ᱱᱚᱣᱟ ᱡᱟᱦᱟᱡᱽ ᱫᱚ ᱵᱷᱟᱨᱚᱛ ᱫᱤᱥᱚᱢ ᱫᱚ ᱥᱮᱴᱮᱨᱚᱜᱼᱟ? ᱤᱧ ᱢᱟ ᱫᱩᱲᱩᱵ ᱫᱩᱲᱩᱵ ᱛᱤᱧ ᱞᱟᱸᱜᱟ ᱪᱟᱵᱟᱭᱮᱱᱟ᱾ ᱭᱟ ᱚᱸᱰᱮ ᱥᱮᱴᱮᱨ ᱠᱟᱛᱮᱫ ᱫᱚ ᱟᱫᱚ ᱦᱳᱴᱮᱞ ᱨᱮᱵᱚᱱ ᱛᱟᱦᱮᱱᱟ ᱥᱮ ᱚᱠᱟ ᱨᱮᱵᱚᱱ ᱛᱟᱦᱮᱱᱟ? ᱦᱳᱴᱮᱞ ᱠᱚᱫᱚᱢ ᱵᱩᱠ ᱠᱟᱜᱼᱟ ᱥᱮ ᱵᱟᱝᱟ? ᱟᱢ 6:30 ᱟᱜ ᱫᱚ ᱡᱟᱹᱥᱛᱤ ᱨᱩᱞ᱾ ᱭᱟ ᱡᱟᱦᱟᱡᱽ ᱫᱚ ᱡᱟᱦᱟᱸ ᱞᱮᱠᱟᱭ ᱫᱟᱹᱲᱮᱜᱼᱟᱭ ᱫᱟᱹᱲ ᱦᱚᱪᱚᱱᱚᱜ᱾ ᱭᱟ ᱟᱫᱚ ᱤᱧ ᱪᱟᱞᱟᱣ ᱠᱟᱛᱮ ᱤᱧ ᱴᱷᱮᱞᱟᱣᱟ ᱥᱮ ᱪᱮᱫ ᱫᱟᱜ ᱵᱷᱤᱛᱤᱨ ᱨᱮ ᱩᱱᱩᱢ ᱠᱟᱛᱮ? ᱦᱮᱸ, ᱞᱚᱜᱚᱱ ᱥᱮᱴᱮᱨ ᱥᱟᱱᱟᱭᱮᱫ ᱢᱮ ᱫᱚ᱾ ᱟᱢ ᱪᱷᱟᱲᱟ ᱛᱷᱤᱨᱩᱜ ᱢᱮ, ᱟᱨ ᱵᱟᱝᱠᱷᱟᱱ ᱱᱚᱣᱟ ᱡᱟᱦᱟᱡᱽ ᱪᱮᱛᱟᱱ ᱠᱷᱚᱱᱤᱧ ᱪᱟᱯᱟᱱ ᱟᱬᱜᱚ ᱜᱚᱫ ᱠᱟᱢᱟ ᱫᱚᱨᱭᱟ ᱵᱷᱤᱛᱤᱨ ᱛᱮ, ᱵᱩᱡᱷᱟᱹᱣ ᱠᱮᱜᱼᱟᱢ? ᱟᱞᱚᱢ ᱨᱟᱹᱜᱤ ᱦᱚᱪᱚᱭᱤᱧᱟ᱾ ᱞᱮᱫᱽᱨᱟ ᱫᱟ, ᱞᱮᱫᱽᱨᱟ ᱫᱟ, ᱟᱢ ᱩᱱᱤᱭᱟᱜ ᱠᱟᱛᱷᱟ ᱛᱮᱫᱚ ᱟᱞᱚᱢ ᱨᱟᱹᱜᱤᱜᱼᱟ᱾ ᱩᱱᱤ ᱫᱚ ᱚᱱᱠᱟ ᱜᱮᱭ ᱞᱟᱹᱭᱟᱭ᱾ ᱟᱢ ᱢᱤᱫᱴᱟᱝ ᱠᱟᱛᱷᱟ ᱞᱟᱹᱭᱟᱹᱧ ᱢᱮᱥᱮ ᱞᱮᱫᱽᱨᱟ ᱫᱟ, ᱟᱵᱚ ᱥᱮᱴᱮᱨ ᱯᱚᱨᱮ ᱡᱚᱢᱟᱜ ᱵᱮᱵᱚᱥᱛᱟ ᱠᱤᱪᱷᱩ ᱦᱮᱱᱟᱜᱼᱟ ᱥᱮ ᱦᱳᱴᱮᱞ ᱠᱚᱨᱮ ᱵᱚᱱ ᱡᱚᱢᱟ? ᱟᱢ ᱢᱤᱫᱴᱟᱝ, ᱟᱢ ᱡᱚᱢᱟᱜ ᱵᱟᱠᱷᱨᱟ ᱴᱮᱱᱥᱚᱱ ᱵᱟᱥᱮ᱾ ᱩᱱᱟᱹᱜ ᱜᱮ ᱡᱩᱫᱤ ᱨᱮᱸᱜᱮᱡᱮᱫ ᱢᱮᱭᱟ, ᱤᱧ ᱜᱮ ᱡᱚᱢᱤᱧ ᱢᱮ ᱢᱟ᱾ ᱨᱟᱹᱜᱤ ᱦᱚᱪᱚᱧ ᱠᱟᱱᱟ ᱵᱤᱱ, ᱪᱟᱯᱟᱫ ᱧᱩᱨ ᱜᱚᱫ ᱠᱟᱵᱤᱱᱟᱹᱧ ᱦᱟᱸᱜ ᱡᱟᱦᱟᱡᱽ ᱪᱮᱛᱟᱱ ᱠᱷᱚᱡ, ᱵᱩᱡᱷᱟᱹᱣ? ᱚᱱᱟ ᱫᱚᱨᱭᱟ ᱵᱷᱤᱛᱤᱨ ᱨᱮᱵᱤᱱ ᱩᱱᱩᱢ ᱠᱟᱛᱮᱫ ᱵᱤᱱ ᱜᱩᱡᱩᱜᱼᱟ᱾ ᱟᱞᱚᱵᱤᱱ ᱨᱟᱹᱜᱤ ᱦᱚᱪᱚᱭᱤᱧᱟ, ᱵᱟᱱᱟ ᱦᱚᱲᱤᱧ ᱜᱚᱡ ᱦᱚᱴᱚ ᱠᱟᱵᱤᱱ ᱛᱤᱧ ᱩᱴᱷᱟᱹᱜᱼᱟ, ᱵᱩᱡᱷᱟᱹᱣ ᱠᱮᱜᱼᱟ ᱵᱤᱱ? ᱵᱟᱹᱵᱤᱱ ᱧᱮᱞ ᱴᱷᱤᱠᱟᱹ ᱠᱟᱹᱫᱤᱧᱟ ᱤᱧ ᱫᱚ ᱚᱠᱟ ᱞᱮᱠᱟᱱ ᱦᱚᱲ ᱠᱟᱹᱱᱟᱹᱧ᱾ ᱮᱭᱟ ᱞᱮᱫᱽᱨᱟ, ᱤᱧᱤᱧ ᱞᱟᱹᱭᱮᱫ ᱛᱟᱦᱮᱸᱫ ᱜᱮᱭᱟ ᱥᱮ ᱦᱳᱴᱮᱞ ᱵᱩᱠ ᱢᱮ᱾ ᱥᱟᱲᱟ ᱮᱱᱟᱝ ᱢᱟ ᱢᱟᱨᱟᱝ ᱢᱟᱨᱟᱝ ᱠᱟᱛᱷᱟᱢ ᱞᱟᱹᱭ ᱠᱮᱜᱼᱟ, ᱦᱳᱴᱮᱞᱤᱧ ᱵᱩᱠ ᱠᱟᱜᱼᱟ, ᱦᱳᱴᱮᱞᱤᱧ ᱵᱩᱠ ᱠᱟᱜᱼᱟ, ᱞᱟᱥᱴ ᱨᱮ ᱱᱚᱰᱮ ᱵᱤᱨ ᱨᱮᱢ ᱟᱹᱜᱩ ᱠᱮᱫ ᱵᱚᱱᱟ᱾ ᱦᱮᱸ, ᱱᱚᱰᱮ ᱛᱚᱢᱵᱩ ᱠᱷᱟᱧᱪᱟᱣ ᱠᱟᱛᱮᱫ ᱦᱟᱸᱰᱮ ᱵᱚᱱ ᱛᱟᱦᱮᱸ ᱟᱠᱟᱱᱟ᱾ ᱦᱮᱸ? ᱦᱳᱴᱮᱞ ᱨᱮᱵᱚᱱ ᱛᱟᱦᱮᱱ, ᱵᱤᱨ ᱨᱮᱵᱚᱱ ᱛᱟᱦᱮᱱ, ᱭᱟ ᱱᱚᱣᱟ ᱢᱤᱫ ᱧᱤᱫᱟᱹ ᱠᱚᱴᱟᱭᱮᱱ ᱥᱮ ᱦᱩᱭᱱᱟ ᱠᱟᱛᱷᱟ᱾ ᱟᱢ ᱫᱚ ᱩᱱᱟᱹᱜ ᱪᱮᱫ ᱮᱢ ᱴᱮᱱᱥᱚᱱᱚᱜ ᱠᱟᱱᱟ? ᱟᱨ ᱡᱩᱫᱤ ᱛᱟᱹᱨᱩᱵ ᱠᱚ ᱵᱟᱱᱟ ᱠᱚ ᱪᱤᱞᱤ ᱠᱚᱠᱚ ᱦᱤᱡᱩᱜ ᱠᱷᱟᱱ, ᱭᱟ ᱩᱱᱠᱩ ᱥᱟᱢᱵᱲᱟᱣ ᱵᱟᱠᱷᱨᱟ ᱫᱚ ᱤᱧ ᱦᱤᱱᱟᱹᱧᱟ᱾ ᱟᱢᱟᱜ ᱫᱚ ᱩᱱᱟᱹᱜ ᱴᱮᱱᱥᱚᱱ ᱨᱮᱱᱟᱜ ᱦᱟᱛᱟᱣ ᱵᱟᱹᱱᱩᱜᱼᱟ, ᱪᱮᱫᱟᱜ ᱥᱮ ᱟᱢ ᱤᱱᱠᱟᱹ ᱦᱚᱸᱢ ᱪᱷᱳᱴᱟ ᱜᱮᱭᱟ᱾ ᱞᱮᱫᱽᱨᱟ ᱫᱟ, ᱞᱮᱫᱽᱨᱟ ᱫᱟ, ᱤᱧ ᱫᱚ ᱟᱹᱰᱤ ᱡᱳᱨ ᱵᱚᱛᱚᱨ ᱜᱤᱧ ᱵᱩᱡᱷᱟᱹᱣᱮᱜᱼᱟ᱾ ᱪᱤᱞᱤ ᱠᱚᱪᱚ ᱠᱚ ᱨᱟᱜᱮᱜᱼᱟ᱾ ᱛᱟᱹᱨᱩᱵ ᱨᱟᱜ ᱤᱧ ᱟᱸᱡᱚᱢ ᱠᱟᱜᱼᱟ ᱦᱟᱱᱛᱮ ᱨᱮ, ᱟᱨᱦᱚᱸ ᱦᱟᱹᱬᱩ ᱠᱚᱠᱚ ᱨᱟᱜᱮᱜᱼᱟ, ᱪᱮᱬᱮ ᱠᱚᱠᱚ ᱪᱤᱸ ᱪᱤᱸᱜ ᱠᱟᱱᱟ᱾ ᱤᱧ ᱫᱚ ᱵᱚᱛᱚᱨ ᱜᱤᱧ ᱵᱩᱡᱷᱟᱹᱣᱮᱜᱼᱟ᱾ ᱪᱮᱫ ᱵᱚᱱ ᱪᱤᱠᱟᱹᱭᱟ ᱞᱮᱫᱽᱨᱟ ᱫᱟ, ᱡᱩᱫᱤ ᱛᱟᱹᱨᱩᱵ ᱠᱚᱠᱚ ᱦᱤᱡᱩᱜ ᱠᱷᱟᱱ? ᱟᱹᱵᱤᱱ ᱥᱟᱲᱟ ᱫᱚ ᱡᱟᱹᱥᱛᱤ ᱴᱮᱱᱥᱚᱱ ᱵᱤᱱ ᱤᱢᱟᱹᱧ ᱠᱟᱱᱟ ᱭᱟ᱾ ᱟᱹᱵᱤᱱ ᱠᱷᱟᱹᱛᱤᱨ ᱛᱮ ᱤᱧᱟᱹᱜ ᱵᱚᱦᱚᱜ ᱨᱮ ᱟᱹᱰᱤ ᱜᱟᱱ ᱴᱮᱱᱥᱚᱱ᱾ ᱭᱟ, ᱢᱟᱲᱟᱝ ᱛᱟᱹᱨᱩᱵ ᱠᱚ ᱦᱮᱡ ᱞᱮᱱ ᱜᱮ, ᱤᱱᱟᱹ ᱯᱚᱨᱮ ᱧᱮᱞ ᱦᱩᱭᱩᱜᱼᱟ ᱪᱮᱫ ᱵᱚᱱ ᱪᱤᱠᱟᱹᱭᱟ ᱪᱮᱫ ᱫᱚ ᱵᱟᱝᱟ᱾ ᱢᱟᱲᱟᱝ ᱠᱷᱚᱡ ᱠᱷᱟᱹᱞᱤ ᱵᱤᱱ ᱵᱚᱛᱚᱨᱚᱜ ᱠᱟᱱᱟ᱾ ᱚᱱᱠᱟ ᱵᱤᱱ ᱵᱚᱛᱚᱨᱚᱜ ᱠᱟᱱ ᱠᱷᱟᱱ ᱤᱧ ᱜᱮ ᱥᱟᱲᱟ ᱱᱚᱰᱮ ᱫᱟᱞ ᱜᱚᱡ ᱦᱚᱴᱚ ᱠᱟᱛᱮ ᱤᱧ ᱧᱤᱨ ᱡᱚᱝᱟᱜᱼᱟ, ᱵᱩᱡᱷᱟᱹᱣ ᱠᱮᱜᱼᱟ? ᱟᱞᱚᱵᱤᱱ ᱨᱟᱹᱜᱤ ᱦᱚᱪᱚᱧᱟ᱾ ᱛᱟᱹᱨᱩᱵ ᱜᱚᱢᱠᱮ, ᱛᱟᱹᱨᱩᱵ ᱜᱚᱢᱠᱮ, ᱚᱠᱟᱭᱮᱱᱟ ᱵᱤᱱ ᱛᱟᱹᱨᱩᱵ ᱜᱚᱢᱠᱮ? ᱛᱟᱹᱨᱩᱵ ᱜᱚᱢᱠᱮ, ᱠᱟᱛᱷᱟ ᱟᱸᱡᱚᱢ ᱵᱤᱱ, ᱠᱟᱛᱷᱟ ᱟᱸᱡᱚᱢ ᱵᱤᱱ᱾ ᱢᱤᱫᱴᱟᱝ ᱠᱷᱚᱵᱚᱨᱤᱧ ᱟᱹᱜᱩ ᱠᱟᱜᱼᱟ ᱛᱟᱹᱨᱩᱵ ᱜᱚᱢᱠᱮ, ᱢᱤᱫᱴᱟᱝ ᱠᱷᱚᱵᱚᱨᱤᱧ ᱟᱹᱜᱩ ᱠᱟᱜᱼᱟ᱾ ᱱᱚᱰᱮ ᱥᱮ ᱢᱟᱹᱱᱢᱤ ᱠᱚ ᱦᱮᱡ ᱟᱠᱟᱱᱟ, ᱢᱟᱹᱱᱢᱤ ᱠᱚ ᱦᱮᱡ ᱟᱠᱟᱱᱟ, ᱟᱵᱚ ᱠᱚ ᱜᱚᱡ ᱵᱚᱱ ᱞᱟᱹᱜᱤᱫᱼᱟ᱾ ᱵᱩᱡᱷᱟᱹᱣ ᱠᱮᱜᱼᱟ ᱵᱤᱱ ᱛᱟᱹᱨᱩᱵ ᱜᱚᱢᱠᱮ? ᱢᱟᱹᱱᱢᱤ ᱠᱚ ᱦᱮᱡ ᱟᱠᱟᱱᱟ, ᱟᱵᱚ ᱠᱚ ᱜᱚᱡ ᱵᱚᱱᱟ᱾ ᱥᱟᱢᱵᱲᱟᱜ ᱵᱤᱱ, ᱥᱟᱢᱵᱲᱟᱜ ᱵᱤᱱ ᱱᱤᱛᱚᱜ ᱫᱚ᱾ ᱵᱩᱡᱷᱟᱹᱣ ᱠᱮᱜᱼᱟ ᱵᱤᱱ ᱛᱟᱹᱨᱩᱵ ᱜᱚᱢᱠᱮ? ᱤᱧ ᱪᱮ ᱥᱩᱨ ᱠᱷᱚᱡ ᱠᱟᱛᱷᱟᱧ ᱟᱸᱡᱚᱢ ᱠᱮᱫ ᱠᱚᱣᱟ, ᱩᱱᱠᱩ ᱠᱚ ᱨᱚᱯᱚᱲᱚᱜ ᱠᱟᱱ ᱛᱟᱦᱮᱸᱜᱼᱟ ᱟᱵᱚ ᱵᱤᱥᱚᱭ, ᱟᱵᱚ ᱠᱚ ᱜᱚᱡ ᱵᱚᱱᱟ᱾ ᱵᱩᱡᱷᱟᱹᱣ ᱠᱮᱜᱼᱟ ᱵᱤᱱ? ᱚᱱᱟ ᱠᱷᱟᱹᱛᱤᱨ ᱤᱧ ᱥᱮ ᱵᱚᱛᱚᱨ ᱛᱮ ᱚᱸᱰᱮ ᱠᱷᱚᱱᱤᱧ ᱩᱰᱟᱹᱣ ᱦᱮᱡ ᱮᱱᱟ᱾ ᱟᱫᱚ ᱪᱮᱫ ᱵᱚᱱ ᱪᱤᱠᱟᱹᱭᱟ ᱛᱟᱹᱨᱩᱵ ᱜᱚᱢᱠᱮ? ᱚᱱᱟ ᱵᱟᱠᱷᱨᱟ ᱫᱚ ᱟᱞᱚᱵᱤᱱ ᱵᱷᱟᱹᱵᱤᱛᱚᱜᱼᱟ, ᱚᱱᱟ ᱵᱟᱠᱷᱨᱟ ᱦᱚᱨ ᱫᱚ ᱤᱧ ᱴᱷᱮᱡ ᱦᱮᱱᱟᱜᱼᱟ᱾ ᱱᱩᱠᱩ ᱢᱟᱹᱱᱢᱤ ᱫᱚ ᱟᱵᱚ ᱵᱟᱹᱭ ᱵᱟᱹᱭ ᱛᱮ ᱪᱟᱞᱟᱣ ᱠᱟᱛᱮ ᱵᱚᱱ ᱡᱚᱢ ᱠᱚᱣᱟ, ᱤᱱᱟᱹ ᱠᱷᱟᱡ ᱱᱩᱠᱩ ᱫᱚ ᱵᱚᱛᱚᱨ ᱛᱮᱠᱚ ᱧᱤᱨ ᱡᱚᱝᱟᱜᱼᱟ᱾ ᱩᱱᱠᱩ ᱤᱧ ᱛᱤᱱᱟᱹᱜ ᱤᱧ ᱨᱟᱹᱜᱤᱭᱟ ᱵᱟᱠᱚ ᱵᱟᱰᱟᱭ ᱠᱟᱹᱫᱤᱧᱟ᱾ ᱤᱧ ᱫᱚ ᱛᱟᱹᱨᱩᱵ ᱠᱟᱹᱱᱟᱹᱧ, ᱛᱟᱹᱨᱩᱵ᱾ ᱦᱳᱭ ᱜᱚᱢᱠᱮ, ᱴᱷᱤᱠ ᱵᱤᱱ ᱞᱟᱹᱭ ᱠᱟᱜᱼᱟ᱾ ᱤᱧ ᱦᱚᱸ ᱚᱱᱟᱜᱤᱧ ᱞᱟᱹᱭᱮᱜᱼᱟ, ᱱᱩᱠᱩ ᱫᱚ ᱵᱟᱹᱭ ᱵᱟᱹᱭ ᱛᱮ ᱪᱟᱞᱟᱣ ᱠᱟᱛᱮ ᱵᱚᱛᱚᱨ ᱦᱚᱪᱚ ᱠᱚᱣᱟ ᱵᱚᱱ, ᱤᱱᱟᱹ ᱠᱷᱟᱱ ᱵᱚᱛᱚᱨ ᱛᱮᱠᱚ ᱧᱤᱨ ᱡᱚᱝᱟᱜᱼᱟ᱾